ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱢᱤᱫ ᱦᱚᱲᱮ ᱜᱚᱡ ᱞᱮᱱᱠᱷᱟᱱ ᱯᱩᱭᱞᱩ ᱫᱚ ᱱᱟᱦᱟᱜ ᱠᱚ ᱠᱚᱞᱦᱟᱱᱮᱭᱟ ᱥᱮ ᱠᱚ ᱵᱷᱟᱸᱰᱟᱱᱮᱭᱟ, ᱚᱡᱷᱟᱭ ᱪᱷᱟᱲᱟᱣ ᱮ ᱠᱟᱱᱟ ᱥᱮ ᱚᱱᱠᱟ? ᱚᱠᱚᱭ ᱦᱚᱸ ᱵᱟᱭ ᱵᱟᱲᱟᱭᱟ, ᱩᱱᱤ ᱫᱚ ᱚᱡᱷᱟ ᱫᱚ ᱵᱟᱝ ᱠᱟᱱᱟ᱾ ᱡᱟᱦᱟᱸᱭ ᱱᱟᱦᱟᱜ ᱚᱸᱰᱮ ᱩᱭᱦᱟᱹᱣ ᱮ ᱠᱟᱱᱟ, ᱩᱱᱤ ᱫᱚ ᱚᱡᱷᱟ ᱫᱚ ᱵᱟᱝ ᱡᱟᱦᱟᱸ ᱞᱮᱠᱟ ᱜᱚᱢᱠᱮ ᱱᱤᱛᱚᱜ ᱡᱟᱦᱟᱸ ᱞᱮᱠᱟ ᱠᱤᱱᱛᱩ ᱠᱟᱛᱷᱟ ᱢᱤᱫᱴᱮᱱ ᱨᱟᱠᱟᱵ ᱠᱟᱱᱟ, ᱡᱟᱝ ᱵᱟᱦᱟ ᱛᱩᱯᱩᱱ ᱤᱫᱤ ᱠᱟᱛᱮ, ᱟᱜᱮ ᱛᱮᱞᱦᱟᱱ ᱥᱮ ᱵᱷᱟᱸᱰᱟᱱ ᱥᱮ ᱟᱜᱮ ᱡᱟᱝ ᱵᱟᱦᱟ ᱛᱩᱯᱩᱱ ᱜᱷᱟᱴ? ᱚᱱᱮ ᱠᱚ ᱠᱟᱹᱴᱤᱡ ᱵᱤᱱ ᱞᱟᱹᱭ ᱧᱚᱜᱟ᱾ ᱤᱧᱟᱹᱜ, ᱟᱞᱮ ᱡᱟᱦᱟᱸ ᱞᱮ ᱧᱮᱞᱮᱜᱼᱟ ᱱᱚᱣᱟ ᱢᱮᱫ ᱛᱮ, ᱛᱚ ᱱᱤᱛᱚᱜ ᱟᱹᱨᱩ ᱟᱠᱟᱱᱟ, ᱚᱱᱟ ᱠᱟᱛᱷᱟ ᱫᱚ ᱤᱧ ᱫᱚ ᱵᱟᱹᱧ ᱢᱮᱱᱮᱫᱼᱟ᱾ ᱢᱮᱱᱠᱷᱟᱱ ᱟᱞᱮ ᱥᱮᱫ ᱡᱟᱦᱟᱸ ᱪᱟᱞᱟᱜ ᱠᱟᱱᱟ, ᱟᱫᱚ ᱜᱚᱡ ᱛᱟᱭᱚᱢ ᱫᱚ ᱛᱮᱞᱦᱟᱱ ᱦᱩᱭᱩᱜ ᱠᱟᱱᱟ᱾ ᱥᱩᱦᱤ ᱡᱩᱛ ᱥᱟᱠᱟᱢ ᱨᱮ ᱤᱱᱟᱹ ᱛᱟᱭᱚᱢ ᱫᱚ ᱱᱟᱭᱛᱮ ᱦᱩᱭᱩᱜ ᱠᱟᱱᱟ᱾ ᱚᱞ ᱞᱮᱱᱠᱷᱟᱱ ᱜᱷᱟᱴ ᱨᱮ ᱥᱮᱴᱮᱨ ᱢᱩᱪᱟᱹᱫ ᱨᱮᱫᱚ ᱚᱱᱟ ᱯᱩᱱ ᱪᱷᱩᱛ ᱨᱮᱱᱟᱜ ᱡᱟᱦᱟᱸ ᱢᱩᱪᱟᱹᱫ ᱠᱟᱱᱟ, ᱚᱱᱟ ᱫᱚ ᱦᱩᱭᱩᱜ ᱠᱟᱱᱟ ᱵᱷᱟᱸᱰᱟᱱ᱾ ᱚᱱᱟ ᱠᱟᱜᱚᱡᱽ ᱠᱚ ᱧᱮᱞᱟ, ᱟᱫᱚ ᱠᱚ ᱢᱮᱛᱟᱭᱟ, ᱮ ᱵᱟᱹᱵᱩ, ᱛᱮᱞᱦᱟᱱ ᱱᱟᱦᱟᱜ ᱵᱤᱱ ᱞᱟᱹᱭ ᱠᱮᱫ, ᱤᱱᱟᱹ ᱯᱚᱨᱮ ᱱᱟᱦᱟᱜ ᱵᱷᱟᱸᱰᱟᱱ, ᱤᱱᱟᱹ ᱯᱚᱨᱮ ᱫᱚ ᱱᱟᱦᱟᱜ ᱵᱷᱟᱸᱰᱟᱱ ᱫᱚ ᱢᱩᱪᱟᱹᱫ ᱠᱟᱱᱟ᱾ ᱵᱷᱟᱸᱰᱟᱱ ᱫᱚ ᱱᱟᱦᱟᱜ ᱢᱩᱪᱟᱹᱫ ᱠᱟᱱᱟ᱾ ᱢᱮᱱᱠᱷᱟᱱ ᱱᱚᱣᱟ ᱠᱚ ᱞᱟᱹᱭᱟ ᱡᱟᱦᱟᱸ ᱞᱮᱠᱟ ᱱᱟᱦᱟᱜ ᱪᱮᱛᱟᱱ ᱨᱮᱫᱚ ᱡᱤᱞᱤᱧ ᱰᱟᱦᱟᱨ ᱫᱚ ᱢᱩᱪᱟᱹᱫ ᱠᱟᱱᱟ᱾ ᱦᱟᱲᱟᱢ ᱠᱚ, ᱵᱩᱰᱷᱤ ᱠᱚ, ᱵᱮᱥ ᱡᱤᱞᱤᱧ ᱰᱟᱦᱟᱨ ᱫᱚ ᱢᱩᱪᱟᱹᱫ ᱠᱟᱱᱟ᱾ ᱢᱮᱱᱠᱷᱟᱱ ᱱᱚᱣᱟ ᱠᱟᱛᱷᱟ ᱧᱮᱞ ᱟᱠᱟᱱᱟ, ᱡᱟᱦᱟᱸᱭ ᱟᱵᱚ ᱛᱮᱦᱮᱧ ᱢᱟᱨᱥᱟᱞ ᱟᱠᱟᱫ ᱵᱚᱱᱟ, ᱧᱩᱛ ᱠᱷᱚᱱᱟᱜ ᱢᱟᱨᱥᱟᱞ ᱟᱠᱟᱫ ᱵᱚᱱᱟ, ᱚᱞ ᱜᱩᱨᱩ ᱯᱚᱱᱰᱤᱛ, ᱩᱱᱤᱭᱟᱜ ᱢᱤᱫᱴᱟᱝ ᱯᱩᱛᱷᱤ ᱨᱮ ᱢᱮᱱᱟᱜᱼᱟ, ᱦᱚᱨ ᱯᱩᱛᱷᱤ ᱨᱮ ᱢᱮᱱᱟᱜᱼᱟ, ᱦᱚᱨ ᱥᱮᱨᱮᱧ ᱯᱩᱛᱷᱤ ᱨᱮ ᱢᱮᱱᱟᱜᱼᱟ᱾ ᱢᱮᱱᱟᱜᱼᱟ, ᱦᱟᱲᱟᱢ ᱵᱩᱰᱷᱤ ᱫᱚ ᱡᱩᱫᱟᱹ ᱡᱩᱫᱟᱹ ᱠᱤᱱ ᱜᱚᱡ ᱜᱩᱨ ᱞᱮᱱ ᱨᱮᱦᱚᱸ, ᱢᱤᱫ ᱛᱮ ᱵᱷᱟᱸᱰᱟᱱ ᱠᱟᱠᱤᱱ ᱟᱨ ᱯᱮᱲᱟ ᱥᱟᱢᱟᱝ ᱨᱮ ᱢᱤᱫ ᱛᱮ ᱵᱷᱟᱸᱰᱟᱱ ᱠᱟᱠᱤᱱ ᱟᱨ ᱫᱚᱝ ᱮᱱᱮᱡ ᱫᱚ ᱟᱹᱰᱤ ᱵᱩᱜᱤᱭᱟ ᱢᱮᱱᱛᱮ ᱠᱤᱱ ᱢᱮᱱ ᱟᱠᱟᱫᱼᱟ᱾ ᱟᱹᱠᱤᱱᱟᱜ ᱯᱩᱛᱷᱤ ᱨᱮ, ᱦᱚᱨ ᱥᱮᱨᱮᱧ ᱯᱩᱛᱷᱤ ᱨᱮ᱾ ᱚᱱᱟ ᱨᱮ ᱢᱮᱱᱟᱜᱼᱟ, ᱟᱹᱛᱩ ᱫᱤᱥᱚᱢ ᱨᱮ ᱱᱚᱝᱠᱟ ᱵᱚᱱ ᱞᱮᱸᱡᱽᱨᱟ ᱵᱷᱟᱸᱰᱟᱱ ᱵᱤᱱᱛᱤ ᱢᱮᱱᱟᱜᱼᱟ, ᱡᱚᱢᱥᱤᱢ ᱵᱤᱱᱛᱤ ᱢᱮᱱᱟᱜᱼᱟ, ᱱᱚᱝᱠᱟᱱᱟᱜ ᱵᱤᱱᱛᱤ ᱢᱮᱱᱟᱜᱼᱟ᱾ ᱢᱮᱱᱠᱷᱟᱱ ᱟᱹᱠᱤᱱ ᱠᱤᱱ ᱢᱮᱱ ᱟᱠᱟᱫᱼᱟ᱾ ᱮᱱᱠᱷᱟᱱ ᱱᱤᱛᱚᱜ ᱧᱮᱞᱚᱜ ᱠᱟᱱᱟ, ᱚᱱᱟ ᱠᱚ ᱚᱰᱚᱠ ᱟᱠᱟᱫᱼᱟ ᱠᱚ, ᱚᱱᱟ ᱫᱚ ᱟᱡᱤᱡ ᱦᱚᱯᱚᱱ ᱜᱮ ᱚᱞ ᱟᱠᱟᱫᱼᱟᱭ, ᱥᱤᱫᱩᱞᱟᱞ ᱢᱩᱨᱢᱩ᱾ ᱩᱱᱤ ᱚᱞ ᱟᱠᱟᱫᱼᱟᱭ, ᱩᱱᱤ ᱫᱚ ᱢᱟᱲᱟᱝ ᱟᱠᱟᱫᱼᱟᱭ, ᱚᱱᱟ ᱯᱨᱳᱜᱨᱟᱢ ᱠᱚ ᱮᱢᱮᱜᱼᱟ ᱥᱮ ᱱᱚᱣᱟ ᱯᱨᱳᱜᱨᱟᱢ ᱠᱚ ᱮᱢ ᱟᱠᱟᱫᱼᱟ ᱡᱮ ᱯᱩᱭᱞᱩ ᱨᱮᱫᱚ ᱵᱷᱟᱸᱰᱟᱱ, ᱛᱮᱱᱟᱱ ᱯᱟᱨᱟᱱ, ᱯᱩᱭᱞᱩ ᱨᱮᱫᱚ ᱵᱷᱟᱸᱰᱟᱱ, ᱤᱱᱟᱹ ᱛᱟᱭᱚᱢ ᱫᱚ ᱵᱟᱦᱟ, ᱡᱟᱝ ᱵᱟᱦᱟ, ᱢᱤᱫᱴᱟᱝ ᱵᱤᱴᱚᱞ ᱢᱮᱱᱟᱜᱼᱟ, ᱛᱩᱯᱩᱱ ᱧᱮᱞ ᱜᱚᱫ ᱠᱚ, ᱟᱨ ᱫᱚᱥᱟᱨ ᱫᱚ ᱩᱱᱠᱩ ᱟᱛᱟᱝ ᱫᱟᱨᱟᱢ ᱠᱚ, ᱯᱮ ᱞᱮᱠᱟ ᱢᱮᱱᱟᱜᱼᱟ᱾ ᱛᱚ ᱢᱮᱱᱠᱷᱟᱱ ᱚᱠᱟᱛᱮ ᱴᱷᱤᱠᱟ, ᱚᱸᱰᱮ ᱫᱚ ᱥᱚᱴᱷᱤᱠ ᱫᱚ ᱮᱱᱛᱮ ᱚᱠᱚᱭ ᱵᱚ ᱞᱟᱹᱭ ᱠᱮᱭᱟ? ᱢᱮᱱᱠᱷᱟᱱ ᱯᱚᱱᱰᱤᱛᱟᱜ ᱵᱳᱭ ᱨᱮ ᱚᱞ ᱢᱮᱱᱟᱜᱼᱟ, ᱱᱚᱣᱟ ᱜᱮ, ᱚᱱᱟ ᱦᱚᱨ ᱥᱮᱨᱮᱧ ᱯᱩᱛᱷᱤ ᱨᱮ ᱚᱞ ᱢᱮᱱᱟᱜᱼᱟ᱾ ᱢᱮᱱᱠᱷᱟᱱ ᱟᱯᱟᱱ ᱟᱹᱯᱤᱱ ᱡᱩᱫᱤ ᱵᱩᱰᱷᱟᱹ ᱵᱩᱰᱷᱤ ᱠᱤᱱ ᱜᱩᱡᱩᱜ ᱠᱟᱱ ᱨᱮᱦᱚᱸ, ᱛᱚ ᱢᱤᱫ ᱛᱮ ᱵᱷᱟᱸᱰᱟᱱ ᱠᱤᱱ ᱫᱚ ᱟᱹᱰᱤ ᱵᱩᱜᱤᱭᱟ᱾ ᱡᱟᱦᱟᱸ ᱞᱮᱠᱟᱱᱟᱜ ᱡᱤᱞᱤᱧ ᱰᱟᱦᱟᱨ ᱠᱟᱛᱷᱟ ᱱᱟᱜ ᱡᱟᱦᱟᱸ ᱞᱮᱠᱟ ᱵᱚᱱ ᱨᱟᱠᱟᱵᱮᱜᱼᱟ, ᱚᱱᱟ ᱜᱚᱢᱠᱮ, ᱢᱮᱱᱠᱷᱟᱱ ᱢᱩᱪᱟᱹᱫ ᱞᱮᱠᱟᱱᱟᱜ ᱡᱤᱱᱤᱥ ᱞᱮᱠᱟ ᱵᱩᱡᱷᱟᱹᱣ ᱜᱟᱱᱚᱜᱼᱟ᱾ ᱡᱩᱫᱤ ᱚᱠᱚᱭ ᱠᱩᱲᱤ ᱜᱤᱫᱽᱨᱟᱹ ᱛᱤᱨᱮ ᱡᱤᱞᱤᱧ ᱰᱟᱦᱟᱨ ᱵᱚᱱ ᱩᱰᱩᱠᱚᱜ ᱠᱟᱱᱟ, ᱩᱱᱤ ᱱᱟᱦᱟᱜ ᱚᱠᱚᱭ ᱱᱟᱦᱟᱜ ᱟᱵᱚ ᱡᱟᱹᱛᱤ ᱵᱤᱨᱟᱹᱫ ᱠᱷᱚᱱ ᱵᱟᱦᱨᱮ ᱛᱮ ᱪᱟᱞᱟᱣ ᱮᱱᱟ, ᱛᱚ ᱩᱱᱤ ᱫᱚ ᱱᱟᱦᱟᱜ ᱥᱩᱱᱩᱢᱮ ᱠᱟᱱᱟ ᱵᱚᱱ, ᱥᱟᱥᱟᱝ ᱮ ᱠᱟᱱᱟ ᱵᱚᱱ᱾ ᱚᱱᱟ ᱫᱚ ᱢᱩᱪᱟᱹᱫ ᱞᱮᱠᱟ ᱵᱩᱡᱷᱟᱹᱜ ᱠᱟᱱᱟ᱾ ᱚᱠᱚᱭ ᱦᱚᱲ ᱥᱩᱱᱩᱢ ᱥᱟᱥᱟᱝ᱾ ᱦᱳᱭ, ᱚᱱᱮ ᱥᱩᱱᱩᱢ ᱥᱟᱥᱟᱝ ᱠᱟᱛᱮ ᱱᱟᱦᱟᱜ ᱚᱲᱟᱜ ᱠᱷᱚᱱᱟᱜ ᱵᱚᱱ ᱵᱤᱫᱟᱹᱭ ᱩᱰᱩᱠᱮ ᱠᱟᱱᱟ, ᱡᱟᱦᱟᱸ ᱞᱮᱠᱟ ᱴᱟᱢᱟᱠ ᱛᱩᱢᱫᱟᱜ ᱮᱱᱮᱡ ᱥᱮᱨᱮᱧ ᱟᱛᱮ ᱵᱚᱱ ᱵᱤᱫᱟᱹᱭ ᱩᱰᱩᱠᱮ ᱠᱟᱱᱟ᱾ ᱚᱱᱟ ᱦᱚᱸ ᱢᱩᱪᱟᱹᱫ ᱞᱮᱠᱟ ᱵᱩᱡᱷᱟᱹᱜ ᱠᱟᱱᱟ᱾ ᱚᱱᱟ ᱚᱠᱟ ᱢᱩᱪᱟᱹᱫ ᱞᱮᱠᱟ ᱵᱩᱡᱷᱟᱹᱜ ᱠᱟᱱᱟ, ᱛᱚ ᱥᱩᱱᱩᱢ ᱥᱟᱥᱟᱝ ᱫᱚ ᱩᱱᱟᱹᱜ ᱫᱚ ᱵᱟᱝ ᱦᱩᱭᱩᱜ ᱠᱟᱱᱟ ᱟᱞᱮ ᱥᱮᱱ ᱫᱚ᱾ ᱢᱮᱱᱠᱷᱟᱱ ᱚᱱᱟ ᱫᱚ ᱚᱱᱛᱮ ᱠᱚ ᱢᱮᱱᱟ, ᱚᱱᱟ ᱫᱚ ᱫᱟᱜ ᱵᱟᱯᱞᱟ ᱠᱚ ᱢᱮᱱᱟ, ᱢᱩᱪᱟᱹᱫᱟᱜ ᱫᱚ᱾ ᱢᱮᱱᱠᱷᱟᱱ ᱱᱚᱰᱮ ᱢᱮᱱᱟᱜᱼᱟ, ᱚᱱᱟ ᱱᱟᱦᱟᱜ ᱠᱟᱸᱛ ᱠᱚ ᱵᱟᱠᱚ ᱢᱮᱱᱟ, ᱠᱟᱸᱛ ᱠᱚ ᱚᱰᱚᱠᱟ ᱟᱨ ᱵᱟᱵᱟᱱ ᱵᱩᱥᱩᱝ ᱠᱚ ᱵᱚᱞᱚᱱᱟ᱾ ᱟᱫᱚ ᱱᱚᱣᱟ ᱨᱮᱫᱚ ᱚᱱᱟ ᱢᱩᱪᱟᱹᱫ ᱛᱮᱫ ᱚᱠᱟ ᱡᱟᱝ ᱢᱮᱱᱟᱜᱼᱟ ᱥᱮ ᱡᱤᱞ ᱢᱮᱱᱟᱜᱼᱟ, ᱢᱚᱬᱮ ᱦᱚᱲᱟᱜ ᱫᱚ ᱢᱚᱬᱮ ᱠᱩᱴᱤ ᱟᱨ ᱟᱹᱛᱩ ᱦᱚᱲᱟᱜ ᱫᱚ ᱯᱮ ᱠᱩᱴᱤ᱾ ᱟᱨ ᱱᱚᱜᱼᱚ ᱱᱚᱣᱟ ᱠᱚ ᱠᱟᱛᱷᱟ ᱫᱚ ᱢᱮᱱᱠᱷᱟᱱ ᱚᱱᱟ ᱵᱷᱟᱸᱰᱟᱱ ᱨᱮ ᱧᱟᱢᱚᱜ ᱠᱟᱱᱟ᱾ ᱟᱨ ᱩᱱ ᱡᱚᱦᱚᱜ ᱜᱮ ᱚᱱᱟ ᱥᱟᱦᱟᱱ ᱠᱚ ᱡᱟᱦᱟᱸ ᱠᱚ ᱴᱷᱮᱠᱟᱣᱮᱜᱼᱟ ᱥᱟᱦᱟᱱ, ᱩᱱ ᱡᱚᱦᱚᱜ ᱚᱱᱟ ᱠᱚ ᱤᱫᱤᱭᱟ ᱚᱱᱠᱟᱱᱟᱜ ᱜᱮ᱾ ᱢᱮᱱᱠᱷᱟᱱ ᱡᱩᱫᱤ ᱢᱟᱲᱟᱝ ᱨᱮ ᱦᱩᱭᱩᱜ ᱠᱟᱱᱟ, ᱟᱞᱮ ᱥᱮᱫ ᱫᱚ ᱡᱩᱫᱤ ᱢᱟᱲᱟᱝ ᱨᱮ ᱡᱩᱫᱤ ᱵᱷᱟᱸᱰᱟᱱ ᱦᱩᱭ ᱟᱠᱟᱱᱟ, ᱮᱱᱠᱷᱟᱱ ᱵᱟᱯᱞᱟ ᱵᱚᱦᱚᱜ ᱨᱮ ᱥᱤᱸᱫᱩᱨ ᱵᱟᱭ ᱦᱩᱭ ᱫᱟᱲᱮᱭᱟᱜ ᱠᱟᱱᱟ᱾ ᱛᱤᱥ ᱦᱚᱸ ᱵᱷᱟᱸᱰᱟᱱ ᱛᱟᱭᱚᱢ ᱫᱚ ᱵᱚᱦᱚᱜ ᱨᱮ ᱥᱤᱸᱫᱩᱨ ᱤᱫᱤ ᱫᱟᱲᱮᱭᱟᱜᱼᱟ, ᱵᱷᱟᱸᱰᱟᱱ ᱵᱟᱝ ᱦᱩᱭ ᱟᱠᱟᱱ ᱠᱷᱟᱱ ᱫᱚ ᱵᱚᱦᱚᱜ ᱨᱮ ᱥᱤᱸᱫᱩᱨ ᱵᱟᱭ ᱤᱫᱤ ᱫᱟᱲᱮᱭᱟᱜᱼᱟ᱾ ᱟᱨ ᱡᱚᱢᱥᱤᱢ ᱢᱮᱨᱚᱢ ᱨᱤᱱ ᱦᱚᱸ ᱠᱟᱹᱥᱤ ᱵᱟᱠᱚ ᱫᱚᱦᱚ ᱫᱟᱲᱮᱭᱟᱠᱚᱣᱟ᱾ ᱵᱟᱝᱟ ᱜᱚᱢᱠᱮ, ᱱᱚᱣᱟ ᱫᱚ ᱱᱚᱝᱠᱟᱱ ᱠᱟᱛᱷᱟ ᱠᱟᱱᱟ, ᱡᱟᱦᱟᱸᱭ ᱡᱮ ᱦᱟᱸᱜ ᱵᱷᱟᱸᱰᱟᱱ ᱵᱚᱱ ᱫᱤᱱᱮᱜᱼᱟ, ᱱᱚᱰᱮ ᱢᱟ ᱵᱷᱟᱸᱰᱟᱱ ᱵᱚᱱ ᱫᱤᱱ ᱠᱮᱫ ᱯᱚᱨᱮ ᱦᱟᱸᱜ 10-12 ᱫᱤᱱ ᱠᱤ ᱡᱟᱦᱟᱸ ᱛᱤᱱᱟᱹᱜ ᱦᱟᱸᱜ ᱵᱚᱱ ᱫᱤᱱ ᱠᱮᱜᱼᱟ, ᱵᱷᱟᱸᱰᱟᱱ ᱵᱚᱱ ᱫᱤᱱ ᱠᱮᱫ ᱯᱚᱨᱮ ᱟᱵᱚ ᱢᱟ ᱚᱸᱰᱮ ᱥᱩᱱᱩᱢ, ᱟᱹᱭᱥᱟᱹ, ᱠᱤ ᱯᱮᱸᱭᱟᱡᱽ, ᱨᱟᱹᱥᱩᱱ ᱡᱟᱦᱟᱱᱟᱜ ᱜᱮ ᱦᱟᱸᱜ ᱵᱚᱱ ᱵᱟᱨᱚᱱᱮᱜᱼᱟ᱾ ᱡᱩᱫᱤ ᱵᱚᱱ ᱵᱟᱨᱚᱱ ᱠᱮᱜᱼᱟ, 10-12 ᱫᱤᱱ ᱵᱚᱱ ᱵᱟᱨᱚᱱ ᱠᱮᱫ ᱯᱚᱨᱮ, ᱛᱚ ᱡᱤᱞᱤᱧ ᱰᱟᱦᱟᱨ ᱞᱟᱹᱜᱤᱫ ᱵᱚᱱ ᱢᱟᱲᱟᱝ ᱮ ᱠᱟᱱᱟ᱾ ᱡᱩᱫᱤ ᱡᱤᱞᱤᱧ ᱰᱟᱦᱟᱨ ᱵᱚᱱ ᱢᱟᱲᱟᱝ ᱮ ᱠᱟᱱᱟ, ᱛᱟᱦᱚᱞᱮ 10-12 ᱫᱤᱱ ᱢᱟᱲᱟᱝ ᱨᱮᱱᱟᱜ ᱢᱩᱞᱞᱚ ᱫᱚ ᱪᱮᱫ, ᱢᱟᱱᱟ ᱨᱮᱱᱟᱜ ᱢᱩᱞᱞᱚ ᱫᱚ ᱪᱮᱫ ᱛᱟᱦᱮᱸ ᱠᱟᱱ ᱛᱟᱵᱚᱱᱟ? ᱛᱟᱦᱚᱞᱮ ᱩᱱᱤ ᱯᱩᱭᱞᱩ ᱨᱮ ᱟᱵᱚ ᱢᱟ ᱥᱩᱱᱩᱢ ᱥᱟᱥᱟᱝ ᱵᱚᱱ ᱚᱡᱚᱜ ᱟᱫᱮᱭᱟ, ᱛᱟᱦᱚᱞᱮ ᱚᱸᱰᱮ ᱢᱟ ᱵᱚᱱ ᱵᱷᱩᱞ ᱠᱮᱜᱼᱟ ᱥᱮ ᱵᱟᱵᱚᱱ, ᱛᱤᱱᱟᱹᱝ ᱵᱚᱱ ᱴᱷᱤᱠ ᱠᱮᱜᱼᱟ? ᱱᱚᱣᱟ ᱫᱚ ᱛᱮᱦᱮᱧ ᱫᱚ ᱵᱟᱝ ᱮᱦᱚᱵ ᱟᱠᱟᱱᱟ᱾ ᱟᱪᱪᱷᱟ, ᱴᱷᱤᱠ ᱜᱮᱭᱟ, ᱚᱱᱟ ᱫᱚ ᱛᱤᱱᱟᱹᱜ ᱵᱷᱩᱞ ᱮᱱᱟ ᱥᱮ ᱛᱤᱱᱟᱹᱜ ᱴᱷᱤᱠ ᱮᱱᱟ, ᱢᱮᱱᱠᱷᱟᱱ ᱵᱚᱱ ᱢᱮᱱᱟ ᱚᱠᱟ ᱢᱮᱫ ᱛᱮᱵᱚᱱ ᱧᱮᱞ ᱟᱹᱜᱩ ᱟᱠᱟᱫᱼᱟ, ᱟᱨ ᱚᱱᱟᱜᱮ ᱢᱟᱱᱟᱣ ᱟᱨ ᱵᱟᱛᱟᱣ ᱛᱮ ᱢᱮᱱᱟᱜ ᱟᱠᱟᱫ ᱵᱚᱱᱟ᱾ ᱦᱮᱸ ᱵᱟᱝᱟ? ᱵᱟᱹᱵᱩ, ᱱᱚᱣᱟ ᱫᱚ ᱚᱠᱚᱭ? ᱵᱟᱝᱟ, ᱥᱮᱫᱟᱭ ᱢᱟᱨᱮ ᱦᱟᱯᱲᱟᱢ ᱠᱚ᱾ ᱟᱫᱚ ᱛᱤᱱ ᱫᱤᱱ ᱨᱮᱱ ᱢᱟᱨᱮ ᱦᱟᱯᱲᱟᱢ ᱠᱚ? ᱟᱨ ᱛᱤᱱ ᱫᱤᱱ ᱠᱷᱚᱱ ᱠᱚ ᱢᱟᱨᱮ ᱦᱟᱯᱲᱟᱢ ᱟᱠᱟᱱᱟ? ᱢᱮᱱᱠᱷᱟᱱ ᱱᱩᱠᱩ ᱫᱷᱟᱹᱨᱛᱤ ᱨᱮ ᱟᱹᱛᱤᱧ ᱟᱹᱛᱤᱧ ᱛᱮ ᱜᱚᱴᱟ ᱢᱮᱱᱟᱜ ᱠᱚᱣᱟ, ᱟᱨ ᱩᱱᱠᱩ ᱛᱟᱞᱟ ᱨᱮᱜᱮ ᱟᱵᱚ ᱫᱚ ᱢᱮᱱᱟᱜ ᱵᱚᱱᱟ, ᱟᱨ ᱩᱱᱠᱩᱣᱟᱜ ᱧᱮᱞ ᱧᱮᱞ ᱛᱮᱜᱮ᱾ ᱢᱮᱱᱠᱷᱟᱱ ᱛᱮᱦᱮᱧ ᱱᱚᱣᱟ ᱯᱚᱨᱤᱵᱚᱨᱛᱚᱱ ᱟᱵᱚ ᱢᱮᱱᱮᱫ ᱠᱟᱱᱟ, ᱢᱮᱱᱠᱷᱟᱱ ᱚᱱᱠᱟ ᱫᱚ ᱛᱟᱦᱮᱸ ᱠᱟᱱ ᱪᱚ ᱵᱟᱝ ᱪᱚ, ᱱᱚᱜᱼᱚᱭ ᱡᱮ ᱢᱤᱫ ᱛᱮᱵᱚ ᱪᱟᱞᱟᱜ ᱠᱟᱱᱟ, ᱢᱮᱱᱠᱷᱟᱱ ᱚᱱᱟ ᱨᱮᱫᱚ ᱢᱤᱫ ᱛᱮᱫᱚ ᱵᱟᱝ ᱠᱚ ᱪᱟᱞᱟᱜ ᱠᱟᱱᱟ᱾ ᱡᱟᱦᱟᱸ ᱞᱮᱠᱟ ᱠᱚ ᱥᱤᱥᱴᱮᱢ ᱟᱠᱟᱫᱼᱟ, ᱩᱱᱠᱩ ᱚᱱᱠᱟ ᱦᱚᱸᱵᱚ ᱪᱟᱞᱟᱜ ᱠᱟᱱᱟ᱾ ᱟᱫᱚ ᱚᱱᱟᱛᱮ ᱟᱵᱚ ᱢᱤᱫ ᱛᱮᱵᱚ ᱪᱟᱞᱟᱜ ᱢᱟ, ᱱᱚᱣᱟ ᱫᱚ ᱢᱤᱫᱴᱟᱝ ᱟᱹᱰᱤ ᱢᱟᱨᱟᱝ ᱤᱛᱤᱦᱟᱥ ᱠᱟᱱᱟ, ᱟᱹᱰᱤ ᱢᱟᱨᱟᱝ ᱱᱟᱜᱟᱢ ᱠᱟᱱᱟ᱾ ᱟᱫᱚ ᱚᱱᱟᱛᱮ ᱮᱴᱟᱜ ᱫᱤᱱ ᱫᱚ ᱵᱟᱝᱟ, ᱥᱟᱹᱠᱤ ᱥᱩᱥᱟᱹᱨ ᱟᱠᱟᱱ ᱜᱷᱟᱴ ᱠᱚᱨᱮ ᱜᱮᱵᱚ ᱛᱩᱯᱩᱭᱟ, ᱟᱨ ᱮᱴᱟᱜ ᱨᱮᱫᱚ ᱱᱟᱦᱟᱜ ᱵᱟᱵᱚ ᱛᱩᱯᱩᱱ ᱠᱟᱱᱟ ᱚᱱᱟ ᱫᱚ᱾ ᱵᱟᱝ ᱜᱚᱢᱠᱮ, ᱱᱚᱣᱟ ᱴᱷᱤᱠ ᱠᱟᱛᱷᱟ ᱜᱮᱵᱤᱱ ᱢᱮᱱᱮᱫᱼᱟ ᱡᱮ ᱱᱚᱣᱟ ᱫᱚ ᱴᱷᱤᱠ ᱢᱤᱫ ᱛᱮᱵᱚᱱ ᱪᱟᱞᱟᱜ ᱢᱟ, ᱢᱤᱫ ᱛᱮᱵᱚᱱ ᱤᱭᱟᱹ ᱠᱟᱱᱟ᱾ ᱛᱚ ᱱᱚᱰᱮ ᱵᱚᱱ ᱨᱟᱠᱟᱵᱮᱜᱼᱟ ᱪᱮᱫ ᱡᱮ ᱚᱠᱟ ᱫᱚ ᱵᱷᱟᱸᱰᱟᱱ ᱢᱟᱲᱟᱝ ᱠᱟᱹᱢᱤ ᱠᱟᱱᱟ ᱥᱮ ᱡᱤᱞᱤᱧ ᱰᱟᱦᱟᱨ ᱢᱟᱲᱟᱝ ᱠᱟᱹᱢᱤ ᱠᱟᱱᱟ? ᱠᱟᱹᱢᱤ ᱞᱮᱠᱟᱱᱟᱜ ᱛᱮᱫᱚ ᱱᱚᱣᱟ ᱜᱮ ᱧᱮᱞᱚᱜ ᱠᱟᱱᱟ᱾ ᱛᱚ ᱤᱧ ᱚᱠᱟᱧ ᱨᱚᱲ ᱠᱟᱱᱟ, ᱤᱧᱟᱹᱜ ᱨᱚᱲ ᱫᱚ ᱠᱟᱱᱦᱮᱲᱟᱱᱟᱜ ᱨᱚᱲ ᱫᱚ ᱵᱟᱝ ᱠᱟᱱᱟ, ᱢᱟᱜ ᱵᱮᱱᱟᱣ ᱦᱚᱲ ᱫᱚ ᱵᱟᱝ ᱠᱟᱱᱟ᱾ ᱟᱵᱚᱣᱟᱜ ᱯᱩᱛᱷᱤ ᱡᱟᱦᱟᱸ ᱪᱷᱟᱯᱟ ᱟᱠᱟᱱᱟ, ᱚᱱᱟ ᱫᱚ ᱢᱟᱨᱮ ᱦᱟᱯᱲᱟᱢ ᱫᱚ 1884 ᱥᱟᱞ ᱨᱮ ᱪᱷᱟᱯᱟ ᱟᱠᱟᱱᱟ, ᱚᱱᱟᱨᱮ ᱚᱞ ᱢᱮᱱᱟᱜᱼᱟ᱾ ᱚᱱᱟ ᱠᱷᱚᱱ ᱜᱤᱧ ᱢᱮᱱᱮᱫᱼᱟ ᱡᱮ ᱩᱱᱠᱩ ᱚᱱᱟ 1884 ᱡᱮ ᱚᱠᱟ ᱪᱷᱟᱯᱟᱭᱮᱱᱟ ᱢᱟᱨᱮ ᱦᱟᱯᱲᱟᱢ ᱯᱩᱛᱷᱤ, ᱟᱫᱚ ᱚᱱᱟᱨᱮ ᱡᱟᱦᱟᱸ ᱞᱮᱠᱟ ᱥᱟᱞᱟ ᱜᱚᱴᱟ ᱟᱠᱟᱱᱟ ᱠᱟᱛᱷᱟ, ᱚᱱᱟ ᱞᱮᱠᱟᱱᱟᱜ ᱛᱮᱜᱮ ᱤᱧ ᱫᱩᱧ ᱨᱚᱲ ᱠᱟᱱᱟ᱾ ᱟᱨ ᱱᱚᱰᱮ ᱟᱨ ᱢᱤᱫᱴᱟᱝ ᱱᱟᱦᱟᱜ ᱚᱠᱟ ᱵᱚ ᱨᱚᱲ ᱠᱟᱱᱟ, ᱱᱚᱣᱟ ᱫᱚ ᱯᱚᱸᱰᱤᱛᱟᱜ ᱠᱟᱛᱷᱟ ᱚᱠᱟ ᱵᱚ ᱨᱚᱲ ᱠᱟᱱᱟ, ᱚᱱᱟ ᱫᱚ ᱱᱚᱛᱮ ᱠᱚᱨᱮᱱᱟᱜ ᱠᱟᱛᱷᱟ ᱠᱟᱱᱟ᱾ ᱟᱫᱚ ᱩᱱ ᱠᱷᱚᱱ ᱫᱚ ᱚᱱᱟ ᱚᱞ ᱟᱠᱟᱱᱟ, ᱥᱤᱫᱟ ᱟᱡ ᱦᱚᱯᱚᱱ ᱜᱮ ᱥᱤᱞᱟᱞ ᱢᱩᱨᱢᱩ ᱚᱞ ᱟᱠᱟᱫᱼᱟ᱾ ᱟᱨ ᱚᱱᱟ ᱨᱮᱫᱚ ᱢᱟᱱᱮ ᱢᱟᱲᱟᱝ ᱫᱚ ᱵᱷᱟᱸᱰᱟᱱ ᱦᱩᱭᱩᱜ ᱠᱟᱱᱟ, ᱟᱨ ᱛᱟᱭᱚᱢ ᱫᱚ ᱱᱟᱹᱭᱛᱮ ᱪᱟᱞᱟᱜ ᱦᱩᱭᱩᱜ ᱠᱟᱱᱟ᱾ ᱢᱮᱱᱠᱷᱟᱱ ᱡᱟᱦᱟᱸ ᱞᱮᱠᱟ ᱧᱮᱞᱚᱜ ᱠᱟᱱᱟ, ᱟᱞᱟᱜᱽ ᱟᱞᱟᱜᱽ ᱫᱤᱱ ᱨᱮ ᱧᱮᱞᱚᱜ ᱠᱟᱱᱟ, ᱡᱟᱦᱟᱸ ᱞᱮᱠᱟ ᱡᱟᱝ ᱵᱟᱦᱟ ᱛᱩᱯᱩᱱᱟᱹᱭ ᱜᱷᱟᱴ ᱨᱮ ᱪᱤᱛᱟᱹᱨ ᱧᱮᱞᱚᱜ ᱠᱟᱱᱟ, ᱚᱱᱟ ᱛᱤᱱᱟᱹᱜ ᱡᱚᱛᱷᱟᱛ? ᱚᱱᱟ ᱫᱚ ᱡᱚᱛᱷᱟᱛ ᱫᱚ ᱵᱟᱭ ᱦᱩᱭ ᱫᱟᱲᱮᱭᱟᱜᱼᱟ᱾ ᱡᱩᱢᱤᱫ ᱨᱮ ᱛᱟᱦᱮᱱ ᱠᱚ ᱟᱵᱚ ᱦᱚᱲ ᱦᱚᱯᱚᱱ ᱫᱚ᱾ ᱟᱨ ᱱᱚᱰᱮ ᱜᱚᱢᱠᱮ, ᱱᱚᱰᱮ ᱱᱤᱱᱟᱹᱜ ᱞᱤᱧ ᱢᱮᱱᱮᱜᱼᱟ, ᱱᱚᱰᱮ ᱫᱚ ᱟᱵᱚ ᱫᱚ ᱱᱚᱣᱟ ᱫᱚᱨᱚᱡᱟ ᱛᱩᱯᱩᱱᱟᱹᱭ ᱜᱷᱟᱴ ᱫᱚ, ᱱᱚᱣᱟ ᱫᱚ ᱥᱟᱥᱟᱝ ᱜᱷᱟᱴ ᱠᱚ ᱢᱮᱛᱟᱜ ᱠᱟᱱ ᱛᱟᱵᱚᱱᱟ᱾ ᱥᱟᱥᱟᱝ ᱜᱷᱟᱴ ᱨᱮ ᱱᱚᱣᱟ ᱫᱚᱵᱚᱱ ᱥᱟᱹᱠᱷᱤ ᱥᱚᱵᱷᱟ ᱟᱠᱟᱜᱼᱟ᱾ ᱡᱩᱫᱤ ᱵᱚᱱ ᱥᱟᱹᱠᱷᱤ ᱥᱚᱵᱷᱟ ᱟᱠᱟᱜᱼᱟ, ᱛᱚ ᱵᱤᱱᱟᱹ ᱩᱢ ᱱᱟᱲᱠᱟ ᱛᱮ ᱩᱱᱤ ᱧᱩᱛᱩᱢ ᱛᱮ ᱠᱟᱲᱮ ᱵᱟᱝ ᱥᱩᱱᱩᱢ ᱠᱟᱲᱮ ᱟᱹᱣᱨᱤ ᱵᱚᱱ ᱵᱚᱸᱜᱟ ᱠᱟᱛᱮ ᱟᱹᱣᱨᱤ ᱵᱚᱱ ᱩᱢ ᱯᱷᱟᱨᱪᱟᱜ ᱛᱮᱠᱷᱟᱱ ᱜᱮ ᱪᱮᱫ ᱞᱮᱠᱟᱨᱮ ᱵᱚᱸᱜᱟ ᱵᱩᱨᱩ ᱜᱚᱜ ᱠᱟᱛᱮ ᱵᱚᱱ ᱟᱹᱜᱩᱭᱮᱭᱟ ᱢᱤᱫᱴᱟᱝ ᱱᱚᱣᱟ ᱥᱟᱹᱠᱷᱤ ᱥᱚᱵᱷᱟ ᱜᱷᱟᱴ, ᱢᱤᱫᱴᱟᱝ ᱫᱷᱚᱨᱚᱢ ᱜᱷᱟᱴ ᱛᱮ? ᱱᱚᱣᱟ ᱫᱚ ᱢᱤᱫᱴᱟᱝ ᱛᱤᱱᱟᱹᱝ ᱡᱳᱨ ᱴᱷᱤᱠ ᱠᱟᱱᱟ ᱥᱮ ᱵᱷᱩᱞ ᱠᱟᱱᱟ? ᱟᱫᱚ ᱱᱚᱣᱟ ᱛᱤᱱᱟᱹᱜ ᱡᱳᱨ ᱛᱮ ᱴᱷᱤᱠᱟ ᱟᱨ ᱛᱤᱱᱟᱹᱜ ᱡᱳᱨ ᱛᱮ ᱵᱟᱝ ᱴᱷᱤᱠᱟ, ᱱᱚᱣᱟ ᱢᱮᱫ ᱛᱮ ᱚᱠᱟ ᱵᱚᱱ ᱧᱮᱞ ᱟᱠᱟᱜᱼᱟ, ᱚᱱᱟ ᱜᱮᱵᱚ ᱨᱚᱲ ᱠᱟᱹᱢᱤ ᱠᱟᱱᱟ᱾ ᱚᱱᱟ ᱠᱚ ᱡᱩᱫᱤ ᱦᱩᱭ ᱦᱚᱪᱚᱭᱟᱵᱚ, ᱚᱠᱟ ᱫᱚ ᱴᱷᱤᱠᱟ, ᱚᱠᱟ ᱫᱚ ᱵᱟᱝ ᱴᱷᱤᱠᱟ, ᱛᱚ ᱢᱤᱫ ᱫᱤᱱ ᱵᱟᱨᱥᱤᱧ ᱛᱮᱫᱚ ᱵᱟᱝ ᱦᱩᱭ ᱫᱟᱲᱮᱭᱟᱜᱼᱟ᱾ ᱥᱮᱫᱟᱭ ᱦᱟᱯᱲᱟᱢ ᱠᱚ ᱮᱭᱟᱭ ᱥᱤᱧ ᱮᱭᱟᱭ ᱧᱤᱫᱟᱹ ᱠᱚ ᱫᱩᱲᱩᱵ ᱠᱟᱛᱮ ᱱᱚᱣᱟ ᱠᱚ ᱠᱟᱛᱷᱟ ᱛᱮᱠᱚ ᱥᱟᱨ ᱟᱠᱟᱫ ᱠᱚ, ᱥᱟᱹᱜᱩᱱ ᱟᱠᱟᱫ ᱠᱚ᱾ ᱟᱨ ᱱᱚᱣᱟ ᱚᱠᱟ ᱱᱟᱦᱟᱜ ᱫᱚᱨᱵᱟᱨ ᱪᱟᱹᱴᱟᱹᱱᱤ ᱢᱮᱱᱟᱜᱼᱟ ᱞᱩᱜᱩᱵᱩᱨᱩ ᱨᱮ, ᱚᱸᱰᱮ ᱦᱚᱸ ᱯᱟᱞᱮ ᱫᱮᱵ ᱠᱚ, ᱫᱮᱵᱟᱞᱳᱠ ᱠᱚ ᱥᱟᱞᱟᱜ ᱠᱚ ᱜᱟᱯᱟᱞᱢᱟᱨᱟᱣ ᱠᱟᱛᱮ ᱜᱷᱟᱴ ᱫᱚᱠᱚ ᱵᱮᱱᱟᱣ ᱟᱠᱟᱫᱼᱟ᱾ ᱟᱫᱚ ᱟᱵᱚ ᱦᱚᱸ ᱡᱩᱫᱤ ᱚᱱᱟ ᱥᱩᱥᱟᱹᱨ ᱥᱟᱶᱟᱨ ᱥᱟᱱᱟᱭᱮᱫ ᱵᱚᱱᱟ, ᱮᱱᱠᱷᱟᱱ ᱫᱚ ᱟᱵᱚ ᱦᱚᱸ ᱫᱩᱲᱩᱵ ᱦᱩᱭᱩᱜ ᱛᱟᱵᱚᱱᱟ ᱟᱨ ᱚᱱᱟ ᱥᱚᱢᱟᱫᱷᱟᱱ ᱵᱟᱵᱚᱱ ᱧᱟᱢ ᱴᱷᱤᱠ ᱟᱠᱟᱫ ᱜᱮᱭᱟ᱾ ᱡᱟᱦᱟᱸ ᱞᱮᱠᱟ ᱟᱞᱟᱜᱽ ᱜᱷᱟᱴ ᱱᱟ, ᱡᱟᱦᱟᱸ ᱞᱮᱠᱟ ᱡᱩᱫᱤ ᱚᱱᱟ ᱴᱚᱞᱟ ᱨᱤᱱᱤᱡ ᱟᱞᱟᱜᱽ ᱟᱞᱟᱜᱽ ᱜᱚᱨᱟᱢ ᱢᱟᱹᱡᱷᱤ, ᱚᱱᱟ ᱛᱤᱱᱟᱹᱜ ᱴᱷᱤᱠ ᱠᱟᱱᱟ? ᱟᱞᱟᱜᱽ ᱟᱞᱟᱜᱽ ᱜᱷᱟᱴ ᱡᱟ ᱧᱮᱞᱚᱜ ᱠᱟᱱᱟ, ᱚᱸᱰᱮ ᱫᱚ ᱟᱵᱚᱣᱟᱜ ᱫᱚ ᱴᱷᱤᱠ ᱫᱚ ᱵᱟᱝ ᱦᱩᱭᱩᱜ ᱠᱟᱱᱟ᱾ ᱟᱵᱚ ᱫᱚ ᱱᱚᱣᱟ ᱡᱮ ᱤᱛᱤᱦᱟᱥ ᱨᱮ ᱥᱚᱨᱠᱟᱨᱮ ᱵᱟᱲᱟᱭᱟ, ᱟᱯᱟᱱ ᱟᱹᱯᱤᱱ ᱮᱱ ᱠᱷᱟᱱ ᱜᱮ ᱟᱵᱚ ᱵᱚᱱ ᱡᱷᱟᱲᱮ ᱵᱟᱲᱮ ᱪᱟᱵᱟᱭᱮᱱᱟ᱾ ᱪᱤᱠᱟᱹᱛᱮ? ᱩᱱᱤ ᱛᱮ ᱥᱩᱯᱨᱤᱢ ᱠᱳᱨᱴ ᱮ ᱢᱮᱱᱟ, ᱮᱠ ᱡᱮ ᱢᱤᱫᱚᱜ ᱯᱮ, ᱟᱨ ᱢᱤᱫ ᱠᱟᱛᱮ ᱯᱮ ᱦᱮᱡ ᱟᱠᱟᱱ ᱜᱮ, ᱟᱯᱮ ᱚᱠᱟ ᱯᱮ ᱠᱷᱚᱡᱽ ᱠᱟᱱᱟ ᱚᱱᱟ ᱯᱮ ᱧᱟᱢᱟ᱾ ᱟᱨ ᱢᱤᱫ ᱛᱮ ᱫᱤᱱ ᱵᱷᱳᱨ ᱯᱮ ᱦᱮᱡ ᱟᱠᱟᱱᱟ, ᱱᱚᱣᱟ ᱥᱩᱯᱨᱤᱢ ᱠᱳᱨᱴ ᱟᱯᱮ ᱥᱟᱨᱱᱟ ᱞᱚ ᱦᱚᱸ ᱞᱚ ᱵᱟᱭ ᱮᱢᱚᱜᱼᱟ᱾ ᱞᱟᱛᱟᱨ ᱨᱮ ᱩᱱᱠᱩ ᱫᱚᱠᱚ ᱟᱨ ᱢᱩᱪᱟᱹᱫ ᱠᱩᱠᱞᱤ ᱜᱚᱢᱠᱮ, ᱡᱟᱦᱟᱸ ᱞᱮᱠᱟᱱᱟᱜ ᱱᱤᱛᱚᱜ ᱧᱮᱞᱚᱜ ᱠᱟᱱᱟ, ᱡᱟᱦᱟᱸ ᱞᱮᱠᱟᱱᱟᱜ ᱜᱷᱟᱴ ᱠᱚᱨᱮ, ᱟᱹᱰᱤ ᱜᱟᱱ ᱜᱷᱟᱴ ᱠᱚᱨᱮ ᱦᱚᱨᱤ ᱵᱚᱞ, ᱦᱚᱨᱤ ᱢᱮᱱᱛᱮ ᱱᱚᱝᱠᱟᱱᱟᱜ ᱟᱲᱟᱝ ᱦᱤᱡᱩᱜ ᱠᱟᱱᱟ᱾ ᱟᱨ ᱠᱤᱪᱷᱩ ᱜᱟᱱ ᱜᱷᱟᱴ ᱨᱮ ᱱᱚᱝᱠᱟ ᱧᱮᱞᱚᱜ ᱠᱟᱱᱟ, ᱛᱚ ᱦᱤᱨᱞᱟᱹ ᱢᱟᱨᱟᱝ ᱵᱩᱨᱩ ᱦᱤᱨᱞᱟᱹ᱾ ᱢᱮᱱᱠᱷᱟᱱ ᱟᱵᱚ ᱢᱟ ᱡᱟᱦᱟᱸ ᱞᱮᱠᱟ ᱢᱟᱨᱟᱝ ᱵᱩᱨᱩ ᱜᱮ ᱛᱟᱵᱚᱱ ᱦᱟᱸᱜ ᱢᱮᱱᱟᱭᱟ, ᱦᱤᱨᱞᱟᱹ ᱢᱟᱨᱟᱝ ᱵᱩᱨᱩ ᱦᱟᱸᱜ ᱚᱱᱟ ᱵᱚᱱ ᱞᱟᱹᱭᱟ᱾ ᱛᱤᱱᱟᱹᱜ ᱡᱚᱛᱷᱟᱛᱟ ᱦᱚᱨᱤ ᱵᱚᱞ ᱦᱚᱨᱤ ᱟᱨ ᱦᱤᱨᱞᱟᱹ ᱢᱟᱨᱟᱝ? ᱱᱚᱣᱟ ᱫᱚ ᱫᱷᱚᱨᱚᱢ ᱨᱮᱱᱟᱜ ᱠᱟᱛᱷᱟ᱾ ᱢᱤᱫᱴᱟᱝ ᱠᱟᱛᱷᱟᱧ ᱞᱟᱹᱭᱟ, ᱟᱞᱮ ᱞᱮ ᱛᱟᱬᱟᱜ ᱞᱮᱱ ᱛᱟᱦᱮᱸᱫ, ᱚᱞ ᱜᱩᱨᱩ ᱯᱚᱱᱰᱤᱛᱟᱜ ᱡᱚᱠᱷᱚᱱ 100 ᱥᱮᱨᱢᱟ ᱢᱟᱱᱟᱜ ᱠᱟᱱᱟ, ᱟᱞᱮ ᱫᱚ ᱪᱟᱞᱟᱣᱮᱱᱟᱞᱮ ᱚᱱᱟ ᱜᱷᱟᱴ ᱛᱮᱜᱮ, ᱚᱸᱰᱮ ᱯᱚᱱᱰᱤᱛ ᱡᱟᱦᱟᱸ ᱴᱷᱮᱱ ᱠᱚ ᱥᱟᱥᱚᱱ ᱟᱠᱟᱫᱮᱭᱟ, ᱚᱸᱰᱮ ᱞᱮ ᱪᱟᱞᱟᱣᱮᱱᱟ᱾ ᱟᱫᱚ ᱚᱱᱟ ᱟᱹᱭᱩᱵ ᱯᱮᱨ ᱚᱸᱰᱮ ᱜᱮᱞᱮ ᱛᱟᱬᱟᱜ ᱟᱠᱟᱱ ᱛᱟᱦᱮᱸᱫ, ᱡᱟᱨ ᱡᱮᱢᱚᱱ ᱵᱚ ᱡᱚᱦᱟᱨᱚᱜ ᱠᱟᱱᱟ᱾ ᱫᱚᱨᱠᱟᱨ ᱠᱟᱱ ᱜᱮᱭᱟ᱾ ᱤᱧ ᱡᱚᱦᱟᱨ ᱟᱠᱟᱫᱮᱭᱟ ᱩᱱᱤᱜᱮ, ᱟᱢ ᱦᱚᱸᱢ ᱡᱚᱦᱟᱨ ᱟᱠᱟᱫᱮᱭᱟ, ᱟᱨ ᱠᱚᱦᱚᱸ ᱠᱚ ᱡᱚᱦᱟᱨ ᱟᱠᱟᱫᱮᱭᱟ ᱩᱱᱤᱜᱮ᱾ ᱢᱮᱱᱠᱷᱟᱱ ᱚᱠᱚᱭ ᱪᱚ ᱚᱠᱟ ᱞᱮᱠᱟ ᱟᱸᱡᱚᱢᱮᱱᱟ᱾ ᱛᱚ ᱤᱧᱤᱧ ᱞᱟᱹᱭᱮᱜᱼᱟ ᱱᱚᱣᱟ, ᱤᱧ ᱫᱩᱧ ᱟᱸᱡᱚᱢ ᱠᱮᱜᱼᱟ, ᱦᱤᱨᱞᱟᱹ ᱢᱟᱨᱟᱝ ᱵᱩᱨᱩ ᱦᱤᱨᱞᱟᱹ, ᱚᱱᱟ ᱯᱚᱱᱰᱤᱛᱟᱜ ᱚᱲᱟᱜ ᱥᱮᱱ ᱠᱷᱚᱱ ᱦᱮᱡ ᱮᱱᱟ, ᱦᱟᱱᱟ ᱞᱩᱜᱩ ᱵᱩᱨᱩ ᱥᱮᱱ, ᱤᱭᱟᱹ ᱥᱮᱱ, ᱚᱱᱟ ᱠᱟᱹᱯᱤ ᱵᱩᱨᱩ ᱥᱮᱱ᱾ ᱱᱚᱜᱼᱚ ᱱᱚᱣᱟ, ᱤᱱᱟᱹᱜᱤᱧ ᱧᱟᱢ ᱠᱟᱜᱼᱟ ᱟᱨ ᱤᱱᱟᱹᱜᱤᱧ ᱨᱚᱲ ᱠᱟᱱᱟ, ᱟᱨ ᱤᱱᱟᱹ ᱯᱚᱨ ᱫᱚ ᱮᱴᱟᱜᱟᱜ ᱫᱚ ᱵᱟᱝᱟ᱾ ᱵᱩᱡᱷᱟᱹᱣ ᱦᱚᱪᱚᱭᱟ ᱵᱤᱱ ᱛᱚ, ᱪᱤᱠᱟᱹᱛᱮ ᱱᱮᱛᱟᱨ ᱫᱚ ᱜᱚᱜ ᱠᱟᱛᱮ ᱵᱟᱠᱚ ᱟᱹᱜᱩᱭᱮᱫᱼᱟ ᱪᱟᱣᱞᱮ, ᱜᱚᱜ ᱠᱟᱛᱮ ᱵᱟᱠᱚ ᱟᱹᱜᱩᱭᱮᱫᱼᱟ᱾ ᱛᱤᱱᱟᱹᱜ ᱡᱳᱨ ᱴᱷᱤᱠᱟ ᱥᱮ ᱟᱨ ᱵᱟᱭ ᱴᱷᱤᱠᱟ? ᱵᱩᱥᱩᱵ ᱫᱚᱨᱠᱟᱨ, ᱩᱱᱠᱩ ᱞᱟᱹᱜᱤᱫ ᱥᱮᱸᱜᱮᱞ ᱫᱚᱨᱠᱟᱨ, ᱩᱱᱠᱩ ᱞᱟᱹᱜᱤᱫ ᱛᱩᱠᱟᱹ ᱫᱚᱨᱠᱟᱨ, ᱩᱱᱠᱩ ᱞᱟᱹᱜᱤᱫ ᱪᱩᱞᱦᱟᱹ ᱫᱚᱨᱠᱟᱨ, ᱩᱱᱠᱩ ᱱᱟᱣᱟ ᱥᱟᱸᱜᱟᱛ ᱠᱚ᱾ ᱟᱫᱚ ᱩᱱᱟᱹᱜ ᱵᱟᱝ ᱠᱟᱹᱢᱤ ᱠᱟᱛᱮ ᱜᱟᱹᱰᱤ ᱢᱚᱴᱚᱨ ᱠᱚ ᱦᱤᱡᱩᱜ ᱠᱟᱱᱟ, ᱜᱟᱹᱰᱤ ᱢᱚᱴᱚᱨ ᱟᱪᱪᱷᱟ, ᱟᱪᱪᱷᱟ᱾ ᱵᱷᱟᱹᱜᱤ ᱠᱟᱛᱷᱟ ᱠᱟᱱᱟ ᱱᱚᱣᱟ᱾ ᱡᱩᱢᱤᱫ ᱨᱤᱱ ᱦᱚᱲ ᱫᱚ ᱮᱴᱟᱜ ᱞᱮᱠᱟ ᱤᱫᱤ ᱫᱚ ᱵᱟᱝ ᱜᱟᱱᱚᱜᱼᱟ᱾ ᱪᱮᱫᱟᱜ ᱱᱚᱣᱟ ᱦᱟᱯᱲᱟᱢ ᱠᱚ ᱵᱮᱱᱟᱣ ᱟᱠᱟᱫᱼᱟ ᱡᱮ ᱢᱤᱫᱴᱟᱝ ᱢᱮᱱᱟᱜ ᱛᱟᱵᱚᱱᱟ ᱢᱩᱠᱟᱹᱢ᱾ ᱢᱩᱠᱟᱹᱢ ᱦᱚᱸ ᱡᱟᱦᱟᱸ ᱡᱮᱢᱚᱱ ᱚᱸᱰᱮ ᱵᱚ ᱪᱟᱞᱟᱜᱼᱟ, ᱢᱩᱠᱟᱹᱢ ᱨᱮᱵᱚ ᱛᱟᱦᱮᱱᱟ᱾ ᱟᱨ ᱢᱤᱫᱴᱟᱝ ᱫᱚ ᱦᱩᱭᱩᱜ ᱠᱟᱱᱟ ᱜᱟᱹᱫᱤ᱾ ᱜᱟᱹᱫᱤ ᱨᱮᱫᱚ ᱵᱚ ᱫᱚᱨᱵᱟᱨᱟ᱾ ᱟᱫᱚ ᱱᱚᱣᱟ ᱡᱩᱫᱤ ᱮᱠᱞᱟ ᱮᱠᱞᱟ ᱵᱚ ᱪᱟᱞᱟᱜ ᱠᱟᱱᱟ, ᱢᱮᱱᱠᱷᱟᱱ ᱩᱱᱤ ᱫᱚ ᱵᱤᱴᱚᱞ ᱟᱹᱱᱤᱡ ᱦᱚᱲᱮ ᱪᱟᱞᱟᱜᱼᱟ, ᱟᱨ ᱱᱚᱝᱠᱟᱱ ᱡᱩᱢᱤᱫᱟᱱ ᱦᱚᱲ ᱠᱚᱫᱚ ᱵᱟᱠᱚ ᱪᱟᱞᱟᱜᱼᱟ᱾ ᱦᱳᱭ, ᱟᱫᱚ ᱡᱮᱨᱚᱠᱚᱢ ᱫᱤᱠᱩ ᱠᱚ ᱜᱷᱟᱴ ᱮᱫᱼᱟ ᱡᱮᱨᱚᱠᱚᱢ 12 ᱫᱤᱱ ᱨᱮ, ᱚᱱᱠᱟ ᱜᱮ ᱟᱵᱚ ᱦᱚᱸ ᱱᱮᱛᱟᱨ ᱢᱟ ᱦᱚᱲ ᱦᱚᱸ ᱵᱚ ᱵᱟᱝ, ᱫᱤᱠᱩ ᱡᱩᱫᱤ ᱠᱚ ᱜᱷᱟᱴᱮᱜᱼᱟ, ᱫᱤᱠᱩᱣᱟᱜ ᱞᱮᱠᱟ ᱛᱮᱫᱚ ᱟᱵᱚᱣᱟᱜ ᱫᱚ ᱪᱮᱫ ᱦᱚᱸ ᱵᱟᱭ ᱢᱮᱥᱟᱜ ᱠᱟᱱᱟ᱾ ᱵᱚᱸᱜᱟ ᱵᱩᱨᱩ, ᱪᱷᱩᱛ, ᱪᱷᱟᱹᱴᱭᱟᱹᱨ, ᱵᱤᱦᱟ, ᱵᱟᱯᱞᱟ, ᱵᱷᱟᱸᱰᱟᱱ, ᱛᱮᱞᱟᱱ, ᱪᱮᱫ ᱦᱚᱸ ᱚᱱᱠᱟ ᱫᱚ ᱫᱤᱠᱩᱣᱟᱜ ᱥᱟᱝ ᱫᱚ, ᱫᱤᱠᱩᱣᱟᱜ ᱫᱚ ᱛᱤᱥ ᱨᱮᱦᱚᱸ ᱡᱮᱢᱚᱱ ᱟᱞᱚᱵᱚᱱ ᱯᱟᱸᱡᱟᱭ ᱢᱟ᱾ ᱵᱟᱵᱚᱱ ᱯᱟᱸᱡᱟᱭ ᱨᱮᱦᱚᱸ ᱟᱵᱚ ᱫᱚ ᱟᱵᱚᱣᱟᱜ ᱞᱮᱠᱟ ᱵᱚᱱ ᱯᱟᱸᱡᱟᱭᱟ᱾ ᱛᱚ ᱟᱹᱞᱤᱧᱟᱜ ᱢᱮᱱ ᱫᱚ, ᱛᱚ ᱡᱷᱚᱛᱚ ᱠᱷᱚᱱ ᱦᱩᱭᱩᱜ ᱠᱟᱱᱟ ᱞᱟᱥᱴ ᱠᱟᱹᱢᱤ ᱫᱚ ᱡᱤᱞᱤᱧ ᱰᱟᱦᱟᱨ ᱠᱟᱹᱢᱤ᱾ ᱵᱷᱟᱹᱱᱰᱟᱹᱨᱤ ᱵᱚᱸᱫᱽ ᱠᱮᱫ ᱯᱚᱨᱮ, ᱛᱟᱯᱚᱨᱮ ᱩᱱᱤ ᱫᱚ ᱥᱟᱠᱨᱟᱛ ᱫᱚᱥᱟᱨ ᱛᱮᱥᱟᱨ ᱟᱱᱟᱝ ᱢᱟᱱᱮ ᱡᱤᱞᱤᱧ ᱰᱟᱦᱟᱨ ᱫᱟᱲᱮᱭᱟᱜᱼᱟ᱾ ᱛᱟᱯᱚᱨᱮ ᱫᱚ ᱵᱤᱦᱟ ᱵᱟᱯᱞᱟ ᱫᱟᱲᱮᱭᱟᱜᱼᱟᱭ ᱵᱷᱟᱹᱱᱰᱟᱹᱨᱤ ᱵᱚᱸᱫᱽ ᱯᱚᱨᱮ᱾ ᱛᱚ ᱞᱟᱥᱴ ᱠᱟᱹᱢᱤ ᱦᱩᱭᱩᱜ ᱠᱟᱱᱟ, ᱡᱟᱦᱟᱸ ᱯᱷᱚᱲᱚ ᱨᱮ ᱡᱩᱫᱤ ᱢᱟᱲᱟᱝ ᱨᱮᱵᱚᱱ ᱡᱤᱞᱤᱧ ᱰᱟᱦᱟᱨᱮ ᱠᱟᱱᱟ, ᱛᱚ ᱩᱱᱤ ᱡᱟᱦᱟᱸᱭ ᱡᱟᱱᱟᱢ ᱞᱮᱫ ᱵᱚᱱᱟ ᱟᱭᱳ ᱵᱟᱵᱟ, ᱛᱟᱦᱚᱞᱮ ᱩᱱᱤᱭᱟᱜ ᱵᱚᱱ ᱠᱟᱹᱢᱤ ᱦᱚᱨᱟ ᱵᱚᱱ ᱛᱚᱨᱟᱣ ᱠᱮᱜᱼᱟ ᱥᱮ ᱵᱟᱭ ᱛᱚᱨᱟᱣ ᱠᱮᱜᱼᱟ, ᱩᱱᱤ ᱢᱟ ᱵᱚᱱ ᱢᱟᱲᱟᱝ ᱨᱮᱵᱚᱱ ᱵᱤᱫᱟᱹᱭ ᱠᱮᱫᱮᱭᱟ᱾ ᱛᱟᱦᱚᱞᱮ ᱚᱠᱚᱭ ᱱᱚᱰᱮ ᱫᱚ ᱥᱤᱢ ᱫᱚᱵᱚᱱ ᱠᱩᱴᱟᱹᱢᱟᱭ ᱠᱟᱱᱟ? ᱪᱤᱞᱤ ᱵᱚᱱ ᱠᱩᱴᱟᱹᱢᱟᱭ ᱠᱟᱱᱟ? ᱚᱠᱚᱭ ᱧᱩᱛᱩᱢ ᱛᱮᱵᱚᱱ ᱠᱩᱴᱟᱹᱢᱟᱭ ᱠᱟᱱᱟ? ᱟᱹᱞᱤᱧ ᱞᱤᱧ ᱞᱟᱹᱭᱮᱫ ᱛᱟᱦᱮᱸᱫ ᱪᱮᱫ ᱞᱮᱠᱟ ᱡᱮ ᱱᱚᱣᱟ ᱥᱩᱡᱳᱜᱽ ᱥᱟᱠᱟᱢ ᱤᱫᱤ ᱠᱟᱛᱮ ᱫᱤᱠᱩ ᱦᱤᱥᱟᱹᱵ ᱜᱮ ᱛᱮᱦᱮᱧ ᱩᱭᱦᱟᱹᱨ ᱠᱟᱱᱟ ᱟᱨ ᱢᱤᱫ ᱢᱤᱫ ᱟᱹᱛᱩ ᱨᱮᱫᱚ ᱡᱤᱞᱤᱧ ᱰᱟᱦᱟᱨ ᱡᱩᱫᱤ ᱵᱚᱱ ᱢᱟᱲᱟᱝ ᱮᱜᱼᱟ, ᱡᱩᱫᱤ ᱵᱷᱟᱸᱰᱟᱱ ᱵᱚᱱ ᱛᱟᱭᱚᱢᱮᱜᱼᱟ, ᱛᱟᱦᱚᱞᱮ ᱠᱷᱟᱱ ᱫᱚ ᱥᱤᱢ ᱫᱚ ᱚᱠᱚᱭ ᱧᱩᱛᱩᱢ ᱛᱮ ᱱᱚᱰᱮ ᱵᱚᱱ ᱠᱩᱴᱟᱹᱢᱮ ᱠᱟᱱᱟ? ᱩᱱᱤ ᱢᱟᱵᱚᱱ ᱵᱤᱫᱟᱹᱭ ᱠᱮᱫᱮᱭᱟ᱾ ᱵᱤᱫᱟᱹᱭ ᱠᱮᱫᱮ ᱯᱚᱨᱮ ᱱᱚᱰᱮ ᱥᱤᱢ ᱫᱚ ᱚᱠᱚᱭ ᱧᱩᱛᱩᱢ ᱛᱮᱵᱚᱱ ᱠᱩᱴᱟᱹᱢᱮᱭᱟ? ᱟᱪᱪᱷᱟ, ᱴᱷᱤᱠ ᱜᱮᱭᱟ᱾ ᱚᱱᱟ ᱱᱟᱦᱟᱜ ᱢᱮᱱᱮᱫᱼᱟ ᱵᱤᱱ, ᱡᱤᱞᱤᱧ ᱰᱟᱦᱟᱨ ᱫᱚ ᱱᱟᱦᱟᱜ ᱛᱟᱭᱚᱢ ᱠᱟᱛᱷᱟ᱾ ᱦᱮᱸ ᱥᱮ ᱵᱟᱝᱟ? ᱥᱤᱢ ᱠᱩᱴᱟᱹᱢ ᱫᱚ ᱵᱟᱱᱟᱨ ᱡᱚᱦᱚᱜ ᱜᱮ᱾ ᱢᱮᱱᱫᱚ ᱡᱤᱞᱤᱧ ᱰᱟᱦᱟᱨ ᱪᱟᱞᱟᱣ ᱠᱟᱛᱮ ᱦᱚᱸ ᱦᱮᱡ ᱠᱟᱛᱮ ᱥᱤᱢ ᱠᱚ ᱠᱩᱴᱟᱹᱢᱚᱜ ᱠᱟᱱᱟ᱾ ᱦᱮᱸ, ᱠᱩᱴᱟᱹᱢᱚᱜ ᱠᱟᱱᱟ᱾ ᱩᱱᱤ ᱫᱚ ᱩᱱ ᱡᱚᱦᱚᱜ ᱛᱮᱫᱚ ᱢᱟᱨᱟᱝ ᱵᱩᱨᱩ ᱦᱤᱨᱞᱟᱹ ᱡᱟᱦᱟᱸ ᱵᱚᱱ ᱢᱮᱱ ᱠᱟᱛᱮ ᱵᱚᱱ ᱤᱫᱤᱭ ᱠᱟᱱᱟ, ᱱᱚᱣᱟ ᱫᱚ ᱴᱷᱤᱠ ᱠᱟᱱᱟ, ᱩᱪᱤᱛ ᱠᱟᱱᱟ᱾ ᱡᱮᱦᱮᱛᱩ ᱟᱵᱚ ᱥᱟᱨᱱᱟ ᱫᱷᱚᱨᱚᱢ ᱦᱚᱲ ᱫᱚ ᱢᱟᱨᱟᱝ ᱵᱩᱨᱩ ᱜᱮᱵᱚᱱ ᱥᱮᱵᱟᱭᱮ ᱠᱟᱱᱟ᱾ ᱢᱟᱨᱟᱝ ᱵᱩᱨᱩᱣᱟᱜ ᱫᱷᱚᱨᱚᱢ ᱤᱫᱤ ᱠᱟᱛᱮ ᱜᱮ ᱟᱵᱚ ᱵᱚᱱ ᱛᱟᱲᱟᱢᱮᱜᱼᱟ᱾ ᱛᱚ ᱢᱟᱨᱟᱝ ᱵᱩᱨᱩ ᱤᱫᱤ ᱠᱟᱛᱮ ᱜᱮ ᱡᱤᱞᱤᱧ ᱰᱟᱦᱟᱨ ᱦᱚᱸᱵᱚᱱ ᱪᱟᱞᱟᱜ ᱠᱟᱱᱟ᱾ ᱛᱚ ᱫᱤᱠᱩᱣᱟᱜ ᱥᱤᱥᱴᱮᱢ ᱡᱮ ᱦᱚᱨᱤ ᱵᱚᱱ ᱵᱚᱸᱫᱮᱭᱟ, ᱱᱚᱣᱟ ᱫᱚ ᱦᱚᱨᱤ ᱫᱚ ᱟᱵᱚ ᱵᱚᱸᱜᱟ ᱵᱩᱨᱩ ᱫᱚ ᱵᱟᱝ ᱠᱟᱱᱟ᱾ ᱛᱚ ᱢᱟᱨᱟᱝ ᱵᱩᱨᱩ ᱦᱩᱭᱩᱜ ᱠᱟᱱᱟ ᱟᱵᱚ ᱵᱚᱸᱜᱟ ᱵᱩᱨᱩ᱾ ᱛᱚ ᱟᱵᱚ ᱢᱟᱨᱟᱝ ᱵᱩᱨᱩ ᱦᱤᱨᱞᱟᱹ ᱞᱟᱹᱭ ᱠᱟᱛᱮ ᱪᱮᱫᱟᱜ ᱟᱫᱚ ᱡᱤᱞᱤᱧ ᱰᱟᱦᱟᱨ ᱵᱟᱵᱚᱱ ᱥᱮᱱᱚᱜᱼᱟ? ᱵᱟᱝᱟ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱢᱟᱨᱟᱝ ᱵᱩᱨᱩ ᱦᱤᱨᱞᱟᱹ ᱜᱮ ᱡᱤᱞᱤᱧ ᱰᱟᱦᱟᱨ ᱨᱮᱭᱟᱜ, ᱩᱱᱤ ᱫᱚ ᱟᱵᱚᱭᱤᱡ ᱵᱚᱸᱜᱟᱭ ᱵᱟᱝ ᱠᱟᱱᱟ, ᱩᱱᱤ ᱫᱚ ᱫᱤᱠᱩᱭᱤᱡ ᱵᱚᱸᱜᱟ ᱠᱟᱱᱟᱭ᱾ ᱚᱱᱟ ᱚᱠᱟᱱᱟᱜ ᱦᱚᱨᱤ ᱵᱚᱞᱚ ᱦᱚᱨᱤ ᱠᱟᱛᱷᱟ ᱢᱮᱱᱚᱜ ᱠᱟᱱ ᱫᱚ, ᱚᱱᱟ ᱫᱚ ᱢᱤᱫᱴᱟᱝ ᱯᱩᱛᱷᱤ ᱨᱮ ᱚᱞ ᱢᱮᱱᱟᱜᱼᱟ, ᱩᱲᱤᱭᱟ ᱯᱩᱛᱷᱤ ᱨᱮ, ᱤᱛᱤᱦᱟᱥ ᱠᱟᱱᱟ ᱚᱱᱟ ᱫᱚ᱾ ᱚᱱᱟ ᱨᱮ ᱛᱟᱦᱮᱸ ᱠᱟᱱᱟ ᱢᱤᱫᱴᱟᱝ ᱯᱨᱚᱦᱞᱟᱫᱚ ᱠᱟᱱᱟᱭ, ᱵᱷᱚᱠᱛᱚ ᱯᱨᱚᱦᱞᱟᱫᱚ, ᱟᱨ ᱢᱤᱫᱴᱟᱝ ᱦᱤᱨᱚᱱᱱᱚᱠᱚᱥᱤᱯᱩ ᱫᱚᱥᱥᱩ᱾ ᱟᱫᱚ ᱩᱱᱤ ᱫᱤᱱ ᱜᱮ ᱢᱮᱱᱟ, "ᱦᱚᱨᱤ, ᱦᱚᱨᱤ, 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 ᱦᱚᱨᱤ᱾" ᱟᱫᱚ ᱠᱚ ᱢᱮᱛᱟᱭ ᱠᱟᱱᱟ, "ᱮᱭ, ᱚᱱᱟ ᱦᱚᱨᱤ ᱫᱚ ᱪᱤᱞᱤ ᱠᱟᱱ ᱛᱟᱢᱟᱭ? ᱠᱟᱛᱮ ᱟᱠᱚᱣᱟᱜ ᱠᱩᱲᱟᱹᱭ ᱦᱚᱸᱠᱚ ᱧᱟᱢ ᱠᱮᱭᱟ ᱢᱮᱱᱛᱮ ᱤᱧ ᱟᱥᱟᱧ ᱫᱚᱦᱚᱭᱮᱫᱼᱟ᱾ ᱩᱱᱤ ᱫᱚ ᱵᱚᱸᱜᱟ ᱠᱟᱱᱟᱭ᱾ ᱟᱫᱚ ᱢᱮᱱᱟ, ᱪᱮᱫ ᱠᱷᱩᱱᱴᱤ ᱨᱮ ᱦᱚᱨᱤ ᱢᱮᱱᱟᱭᱟ? ᱢᱮᱱᱟ, ᱮᱠᱫᱚᱢ ᱢᱮᱱᱟᱭᱟ᱾ ᱥᱟᱹᱨᱤ ᱛᱮᱜᱮ ᱚᱱᱟ ᱢᱟᱜ ᱛᱚᱯᱟᱜ ᱞᱮᱭᱟ, ᱚᱸᱰᱮ ᱢᱤᱫᱴᱟᱝ ᱧᱮᱞ ᱧᱟᱢ ᱞᱮᱱᱟᱭ ᱢᱤᱫᱴᱟᱝ ᱛᱟᱹᱨᱩᱵ᱾ ᱟᱫᱚ ᱤᱱᱟᱹ ᱠᱷᱚᱱ ᱠᱚ ᱯᱟᱹᱛᱭᱟᱹᱣ ᱮᱱᱟ, ᱟᱫᱚ ᱡᱩᱫᱤ ᱱᱚᱣᱟ ᱠᱷᱚᱵᱚᱨ ᱟᱹᱛᱩ ᱟᱹᱛᱩ ᱴᱚᱞᱟ ᱴᱚᱞᱟ ᱞᱚᱜᱚᱱ ᱜᱮ ᱪᱷᱟᱨᱟᱣ ᱯᱟᱥᱱᱟᱣᱚᱜᱼᱟ, ᱱᱚᱝᱠᱟ ᱜᱮ ᱠᱟᱛᱷᱟ ᱠᱚ ᱡᱩᱫᱤ ᱠᱚ ᱢᱮᱱ ᱛᱟᱵᱚᱱᱟ, ᱟᱨ ᱱᱤᱛ ᱢᱟ ᱡᱚᱛᱚ ᱵᱚᱱ ᱚᱞ ᱛᱚᱞ ᱮᱜᱼᱟ, ᱠᱚᱲᱟ ᱜᱤᱫᱽᱨᱟᱹ ᱠᱚᱦᱚᱸ ᱠᱚ ᱚᱞ ᱛᱚᱞ ᱯᱟᱲᱦᱟᱣ ᱟᱠᱟᱫ, ᱚᱞᱚᱜ ᱠᱟᱱ ᱛᱟᱵᱚᱱᱟ ᱠᱚ, ᱦᱟᱲᱟᱢ ᱦᱚᱲ ᱵᱟᱠᱚ ᱵᱟᱲᱟᱭ ᱨᱮᱦᱚᱸ ᱠᱷᱨᱤᱥᱴᱟᱱ ᱟᱠᱟᱱ ᱛᱟᱵᱚᱱᱟ, ᱮᱴᱟᱜ ᱫᱷᱚᱨᱚᱢ ᱛᱮᱠᱚ ᱪᱟᱞᱟᱣ ᱟᱠᱟᱱ ᱛᱟᱵᱚᱱᱟ᱾ ᱠᱟᱹᱢᱤ ᱛᱚᱨᱟᱣ ᱫᱟᱲᱮᱭᱟᱜᱼᱟ᱾ ᱠᱚᱲᱟ ᱜᱤᱫᱽᱨᱟᱹ ᱫᱚ ᱚᱞᱚᱜ ᱛᱮ ᱞᱟᱥᱮᱨᱟᱭ, ᱠᱟᱛᱷᱟ ᱛᱮᱫᱚ ᱵᱟᱠᱚ ᱞᱟᱥᱮᱨᱟ᱾ ᱟᱫᱚ ᱩᱱᱠᱩᱣᱟᱜ ᱫᱚ ᱚᱠᱟ ᱴᱷᱤᱠᱟᱹᱱ ᱢᱮᱱᱟᱜ ᱛᱟᱠᱚᱣᱟ, ᱵᱚᱸᱜᱟ ᱵᱩᱨᱩ ᱠᱚ ᱥᱮᱵᱟᱭᱮᱫ ᱠᱚᱣᱟ ᱥᱮ ᱵᱟᱠᱚ ᱥᱮᱵᱟᱭᱮᱫ ᱠᱚᱣᱟ, ᱵᱟᱵᱚ ᱞᱟᱹᱭ ᱫᱟᱲᱮᱭᱟᱜ ᱠᱟᱱᱟ᱾ ᱢᱮᱱᱠᱷᱟᱱ ᱟᱵᱚ ᱫᱚ ᱵᱚᱸᱜᱟ ᱵᱩᱨᱩ ᱥᱮᱵᱟ ᱦᱚᱲ ᱠᱟᱱᱟ ᱵᱚ᱾ ᱟᱵᱚ ᱫᱚ ᱩᱱᱠᱩ ᱪᱮᱛᱟᱱ ᱨᱮᱜᱮ ᱱᱤᱨᱵᱷᱚᱨ ᱠᱟᱛᱮ ᱵᱚ ᱛᱟᱦᱮᱱᱟ᱾ ᱥᱟᱹᱨᱤ ᱚᱞᱚᱜ ᱠᱟᱱᱟ ᱥᱮ ᱵᱟᱝᱟ, ᱢᱟᱹᱡᱷᱤ ᱛᱤᱱ ᱴᱷᱮᱱ ᱛᱟᱢᱟᱦᱤ ᱠᱟᱱᱟ, ᱟᱪᱪᱷᱟ, ᱴᱷᱤᱠ ᱠᱟᱛᱷᱟ᱾ ᱚᱱᱟ ᱩᱱᱠᱩ ᱫᱚ ᱪᱤᱠᱟᱹᱢ ᱴᱷᱤᱠᱟᱹᱭᱮᱭᱟ? ᱱᱚᱣᱟ ᱫᱚ ᱵᱟᱠᱚ ᱴᱷᱤᱠᱟᱹᱜ ᱠᱟᱱᱟ᱾ ᱚᱱᱟᱛᱮ ᱱᱤᱛᱚᱜ ᱮᱢᱚᱜ ᱠᱟᱱᱟ, ᱥᱮᱢᱞᱮᱫ ᱯᱟᱥᱴᱟ ᱠᱷᱚᱱ ᱮᱢᱚᱜ ᱠᱟᱱᱟ᱾ ᱥᱩᱡᱩᱛ ᱥᱟᱠᱟᱢ᱾ ᱥᱩᱡᱩᱛ ᱥᱟᱠᱟᱢ ᱫᱚ ᱢᱟᱹᱡᱷᱤ ᱮᱢᱟᱭ᱾ ᱫᱚᱨᱠᱟᱨ ᱠᱟᱱᱟ᱾ ᱢᱟᱹᱡᱷᱤ ᱨᱤᱱ ᱦᱚᱯᱚᱱ ᱚᱱᱟ ᱥᱩᱡᱩᱛ ᱥᱟᱠᱟᱢ ᱡᱩᱫᱤ ᱵᱟᱭ ᱧᱟᱢ ᱟᱠᱟᱫᱼᱟ, ᱚᱸᱰᱮ ᱫᱚ ᱵᱟᱭ ᱛᱩᱯᱩ ᱫᱟᱲᱮᱭᱟᱜᱼᱟ ᱩᱱᱤ ᱫᱚ᱾ ᱟᱪᱪᱷᱟ ᱜᱚᱢᱠᱮ, ᱱᱚᱰᱮ ᱢᱟ ᱢᱤᱢᱤᱫᱴᱟᱝ ᱴᱚᱞᱟ ᱨᱮᱠᱚ ᱵᱟᱨ ᱯᱮ ᱫᱚᱞᱚᱜ ᱠᱟᱱᱟ᱾ ᱛᱚ ᱢᱟᱹᱡᱷᱤ ᱦᱟᱲᱟᱢ ᱢᱟ ᱵᱟᱝ ᱠᱚ ᱠᱷᱟᱹᱛᱤᱨ ᱟᱠᱚ ᱠᱟᱱᱟ᱾ ᱛᱚ ᱱᱩᱠᱩ ᱪᱮᱫ ᱞᱮᱠᱟ ᱨᱮᱵᱚᱱ ᱥᱟᱢᱵᱲᱟᱣ ᱠᱚᱣᱟ? ᱚᱱᱟ ᱟᱥᱮᱠᱟ ᱱᱚᱣᱟ ᱥᱟᱢᱵᱲᱟᱣ ᱞᱟᱹᱜᱤᱫ ᱫᱚ ᱪᱮᱫ ᱞᱮᱠᱟ ᱨᱮᱵᱚᱱ ᱡᱩᱢᱤᱫ ᱛᱮ ᱰᱟᱦᱟᱨ ᱛᱮᱵᱚᱱ ᱟᱹᱭᱩᱨ ᱟᱹᱜᱩ ᱠᱚᱣᱟ? ᱡᱟᱦᱟᱸᱭ ᱠᱚ ᱡᱚᱛᱚ ᱪᱷᱩᱴᱟᱹᱣ ᱞᱮᱱᱠᱷᱟᱱ ᱵᱚᱱ, ᱟᱪᱪᱷᱟ, ᱟᱪᱪᱷᱟ, ᱴᱷᱤᱠ᱾ ᱚᱱᱟ ᱱᱚᱣᱟ ᱡᱩᱢᱤᱫ ᱟᱹᱜᱩ ᱞᱟᱹᱜᱤᱫ ᱫᱚ ᱟᱵᱚ ᱢᱤᱫᱴᱟᱝ ᱵᱚ ᱯᱟᱹᱴᱤ ᱟᱠᱟᱱᱟ, ᱢᱮᱱᱫᱚ ᱯᱟᱹᱴᱤ ᱮᱴᱟᱜ ᱨᱟᱡᱽ ᱯᱟᱹᱴᱤ ᱟᱠᱟᱱᱟ ᱵᱚ᱾ ᱪᱮᱫ ᱦᱚᱸ ᱚᱱᱠᱟᱱ ᱵᱤᱪᱤᱛᱨᱚ ᱨᱟᱡᱽ ᱯᱟᱹᱴᱤ ᱟᱠᱟᱱ ᱠᱷᱟᱱ ᱠᱚ ᱢᱤᱫᱴᱟᱝ ᱠᱚᱝᱜᱨᱮᱥ ᱨᱮᱠᱚ ᱪᱟᱞᱟᱣᱮᱱᱟ, ᱢᱤᱫᱴᱟᱝ ᱵᱤᱡᱮᱯᱤ ᱪᱟᱞᱟᱣᱮᱱᱟ, ᱢᱤᱫᱴᱟᱝ ᱵᱤᱡᱮᱰᱤ ᱪᱟᱞᱟᱣᱮᱱᱟ, ᱢᱤᱫᱴᱟᱝ ᱡᱷᱟᱲᱠᱷᱚᱸᱰ ᱪᱟᱞᱟᱣᱮᱱᱟ᱾ ᱱᱚᱣᱟ ᱡᱚᱠᱷᱚᱱ ᱯᱟᱹᱴᱤᱭᱮᱱᱟ, ᱩᱱᱠᱩ ᱜᱮ ᱚᱱᱟ ᱟᱹᱛᱩ ᱫᱚᱠᱚ ᱨᱟᱹᱯᱩᱫ ᱟᱠᱟᱫᱼᱟ᱾ ᱟᱫᱚ ᱡᱩᱫᱤ ᱩᱱᱠᱩ ᱚᱠᱚᱭ ᱢᱟᱹᱡᱷᱤ ᱵᱟᱹᱪᱩᱜ ᱮᱭᱟ, ᱮᱱᱠᱷᱟᱱ ᱱᱚᱜᱼᱚᱭ ᱡᱮ ᱢᱤᱫᱴᱟᱝ ᱥᱩᱡᱩᱛ ᱥᱟᱠᱟᱢ ᱪᱟᱞᱟᱜ ᱠᱟᱱᱟ, ᱟᱫᱚ ᱫᱷᱚᱨᱚ ᱢᱤᱫᱴᱟᱝ ᱤᱧ ᱞᱟᱹᱭᱟ, ᱯᱩᱴᱠᱟᱹ ᱫᱚ ᱢᱤᱫᱴᱤᱡ ᱜᱮᱭᱟ ᱢᱟᱹᱡᱷᱤ᱾ ᱦᱮᱸ, ᱩᱱᱤ ᱢᱤᱫᱴᱤᱡ ᱜᱮᱭᱟ ᱢᱟᱹᱡᱷᱤ, ᱩᱱᱤ ᱜᱮ ᱥᱩᱡᱩᱛ ᱥᱟᱠᱟᱢ ᱫᱚᱭ ᱮᱢᱚᱜᱼᱟ᱾ ᱢᱮᱱᱠᱷᱟᱱ ᱯᱟᱹᱣᱨᱟᱹ ᱞᱮᱠᱟᱱ ᱡᱟᱭᱜᱟ ᱨᱮ ᱚᱸᱰᱮ ᱫᱚ ᱯᱮᱭᱟ ᱜᱟᱱ ᱪᱮᱫ ᱪᱚ ᱢᱟᱹᱡᱷᱤ ᱢᱮᱱᱟᱜ ᱠᱚᱣᱟ᱾ ᱟᱫᱚ ᱩᱱᱠᱩ ᱯᱮ ᱦᱚᱲ, ᱟᱫᱚ ᱦᱟᱸᱰᱮ ᱩᱱᱤ ᱥᱟᱵᱮ ᱞᱟᱹᱜᱤᱫ ᱛᱮᱫᱚ ᱚᱠᱚᱭ ᱢᱟᱹᱡᱷᱤᱭᱟᱜ ᱢᱤᱫᱴᱟᱝ ᱫᱷᱚᱨᱚ ᱯᱟᱹᱱᱰᱩ ᱜᱮᱵᱚ ᱢᱮᱱᱟ, ᱯᱟᱹᱱᱰᱩ ᱢᱟᱹᱡᱷᱤ᱾ ᱚᱱᱟ ᱟᱹᱛᱩ ᱨᱤᱱᱤᱡ ᱢᱟᱹᱞᱤᱠ ᱫᱚ ᱦᱩᱭᱩᱜ ᱠᱟᱱᱟ ᱯᱟᱹᱱᱰᱩ ᱢᱟᱹᱡᱷᱤ᱾ ᱯᱟᱹᱱᱰᱩ ᱢᱟᱹᱡᱷᱤ ᱵᱟᱝ ᱠᱟᱛᱮ ᱟᱨ ᱢᱤᱫᱴᱟᱝ ᱢᱟᱹᱡᱷᱤ ᱡᱩᱫᱤ ᱥᱩᱡᱩᱛ ᱥᱟᱠᱟᱢ ᱮᱢ ᱠᱟᱜᱼᱟ, ᱚᱸᱰᱮ ᱥᱟᱵᱚᱜᱼᱟᱭ᱾ ᱢᱟ ᱱᱚᱣᱟ ᱠᱚ ᱞᱟᱹᱭ ᱠᱟᱛᱮ ᱜᱮ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱢᱩᱪᱟᱹᱫ ᱠᱮᱫᱟ᱾ ᱵᱟᱥ, ᱱᱚᱣᱟ ᱫᱚ ᱟᱹᱞᱤᱧ ᱞᱤᱧ ᱢᱮᱱᱮᱫᱼᱟ ᱡᱮ ᱡᱟᱦᱟᱸᱭ ᱜᱮ ᱢᱟᱹᱡᱷᱤ ᱛᱟᱦᱮᱸ ᱠᱚᱜᱼᱟ, ᱩᱱᱤᱭᱟᱜ ᱱᱚᱰᱮ ᱟᱡ, ᱢᱟᱱᱮ ᱩᱱᱤ ᱴᱷᱮᱱ ᱠᱷᱚᱱ ᱟᱡ ᱚᱞ ᱟᱠᱟᱨ ᱛᱮ ᱟᱹᱜᱩᱭᱟ, ᱟᱨ ᱡᱟᱦᱟᱸᱭ ᱜᱨᱟᱢ ᱥᱚᱵᱷᱟ ᱠᱟᱜᱼᱟᱭ, ᱠᱤ ᱯᱮᱥᱟ ᱫᱷᱤᱨᱤ ᱵᱤᱫ ᱠᱟᱜᱼᱟᱭ, ᱢᱟᱱᱮ ᱩᱰᱷᱟᱹᱣ ᱥᱟᱹᱜᱩᱱ ᱠᱟᱜᱼᱟᱭ ᱚᱱᱟ ᱧᱩᱛᱩᱢ ᱛᱮ, ᱛᱟᱦᱞᱮ ᱩᱱᱤ ᱟᱱᱟᱜ ᱢᱟᱱᱮ ᱚᱱᱩᱢᱚᱛᱤ ᱤᱫᱤ ᱠᱟᱛᱮ ᱜᱮ, ᱚᱞ ᱟᱹᱜᱩ ᱠᱟᱛᱮ ᱜᱮ ᱩᱱᱠᱤᱱ ᱱᱚᱰᱮ ᱠᱤᱱ ᱜᱷᱟᱴ ᱨᱮᱠᱤᱱ ᱥᱚᱭᱟ, ᱜᱷᱟᱴ ᱯᱟᱨᱜᱟᱱᱟ ᱴᱷᱮᱱ, ᱛᱚᱵᱮ ᱡᱮ ᱠᱤ ᱱᱚᱰᱮ ᱜᱷᱟᱴ ᱨᱮᱫᱚ ᱡᱟᱝ ᱵᱟᱦᱟᱭ ᱵᱚᱦᱮᱞ ᱫᱟᱲᱮᱭᱟᱜᱼᱟ᱾ ᱵᱟᱞᱮᱥᱚᱨ ᱢᱟᱹᱡᱷᱤ ᱯᱟᱨᱜᱟᱱᱟ ᱚᱱᱟ ᱜᱮ ᱠᱟᱱᱟ, ᱱᱚᱣᱟ ᱟᱹᱨᱤ ᱵᱟᱝ ᱦᱩᱭ ᱟᱠᱟᱱ ᱛᱮ ᱡᱷᱮᱲᱮ ᱵᱚᱲᱮ ᱠᱚ ᱛᱩᱯᱩᱱ ᱠᱟᱱᱟ᱾ ᱢᱮᱱᱠᱷᱟᱱ ᱱᱤᱭᱟᱹ ᱫᱷᱟᱣ ᱱᱚᱜᱼᱚ ᱱᱚᱝᱠᱟ ᱚᱸᱰᱮ ᱥᱳᱱᱟᱢᱟᱦᱤ ᱵᱟᱨᱱᱤᱜᱷᱟᱴ ᱨᱮᱫᱚ ᱱᱤᱭᱟᱹ ᱫᱷᱟᱣ ᱫᱚ ᱩᱱᱤ ᱥᱮᱢᱞᱮᱫ ᱮ ᱠᱚᱱᱰᱟᱠᱴ ᱟᱠᱟᱫᱼᱟ᱾ ᱥᱮᱢᱞᱮᱫ ᱮ ᱠᱚᱱᱰᱟᱠᱴ ᱟᱠᱟᱫᱼᱟ, ᱦᱟᱸᱰᱮ ᱱᱟᱰᱮ ᱠᱚ ᱛᱩᱯᱩᱱ ᱠᱟᱱᱟ ᱟᱨ ᱩᱱᱠᱩ ᱵᱟᱠᱚ ᱧᱟᱢᱚᱜ ᱠᱟᱱᱟ, ᱚᱨᱛᱷᱟᱛ ᱵᱷᱚᱞᱮᱱᱴᱤᱭᱟᱨ ᱠᱚᱢ ᱢᱮᱱᱟᱜ ᱠᱚᱣᱟ᱾ ᱡᱩᱫᱤ ᱵᱷᱚᱞᱮᱱᱴᱤᱭᱟᱨ ᱥᱟᱸᱜᱮ ᱠᱚ ᱦᱩᱭ ᱫᱟᱲᱮ ᱠᱚᱜᱼᱟ, ᱮᱱᱠᱷᱟᱱ ᱫᱚ ᱩᱱᱠᱩ ᱠᱚ ᱠᱚᱱᱴᱨᱳᱞ ᱫᱟᱲᱮᱭᱟᱜ ᱜᱮᱭᱟ ᱟᱨ ᱴᱷᱤᱠ ᱥᱩᱡᱳᱜᱽ ᱥᱟᱜᱟᱢ ᱧᱟᱢ ᱠᱟᱛᱮ ᱵᱚ ᱛᱩᱯᱩ ᱫᱟᱲᱮᱭᱟᱜ ᱠᱚᱣᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱱᱟᱦᱟᱜ ᱥᱳᱱᱟᱢᱟᱦᱤ ᱜᱷᱟᱴ ᱯᱟᱨᱜᱟᱱᱟ ᱵᱟᱵᱟ ᱛᱟᱹᱠᱤᱱ ᱛᱟᱦᱮᱸ ᱞᱮᱱᱟ, ᱛᱚ ᱟᱹᱠᱤᱱᱟᱜ ᱨᱚᱲ ᱱᱟᱦᱟᱜ ᱡᱟᱦᱟᱸ ᱞᱮᱠᱟ ᱠᱤᱱ ᱞᱟᱹᱭᱮᱫ ᱛᱟᱦᱮᱸ, ᱡᱟᱦᱟᱸ ᱞᱮᱠᱟ, ᱛᱚ ᱚᱠᱟ ᱨᱮᱱᱟᱜ ᱴᱷᱤᱠᱟ, ᱢᱮᱱᱠᱷᱟᱱ ᱚᱱᱟ ᱫᱚ ᱱᱟᱦᱟᱜ ᱴᱷᱟᱹᱣᱠᱟᱹ ᱥᱟᱺᱦᱤᱡ ᱵᱟᱭ ᱵᱟᱲᱟᱭᱚᱜ ᱠᱟᱱᱟ᱾